ᱡᱚᱦᱟᱨ ᱜᱮ ᱥᱟᱱᱟᱢ ᱠᱚ᱾ ᱟᱨ ᱱᱤᱛᱚᱜ ᱚᱰᱚᱠ ᱟᱠᱟᱱᱟ ᱟᱹᱞᱤᱧ, ᱵᱤᱴᱤ ᱞᱤᱧ ᱟᱹᱜᱩᱭ ᱞᱟᱹᱜᱤᱫ ᱥᱠᱩᱞ ᱠᱷᱚᱱᱟᱜ᱾ ᱟᱨ ᱩᱱᱤ ᱟᱹᱜᱩ ᱵᱟᱲᱟ ᱠᱟᱛᱮ ᱱᱟᱦᱟᱜ ᱢᱟᱨᱠᱮᱴ ᱤᱧ ᱪᱟᱞᱟᱜᱼᱟ ᱚᱱᱛᱮ ᱛᱟᱨᱟ᱾ ᱩᱱᱤ ᱫᱚ ᱟᱲᱟᱜ ᱠᱟᱭᱟᱹᱧ ᱦᱟᱸᱜ ᱱᱚᱰᱮ ᱚᱲᱟᱜ ᱨᱮ, ᱟᱨ ᱤᱧ ᱱᱚᱛᱮ ᱛᱟᱨᱟ ᱜᱮ, ᱪᱮᱛᱟᱱ ᱫᱚ ᱵᱟᱹᱧ ᱪᱟᱞᱟᱜᱼᱟ ᱟᱨ ᱫᱚᱲᱦᱟ ᱫᱚ, ᱚᱱᱛᱮ ᱛᱟᱨᱟ ᱜᱤᱧ ᱪᱟᱞᱟᱜᱼᱟ ᱢᱟᱨᱠᱮᱴ᱾ ᱥᱳ ᱪᱮᱫ ᱪᱮᱫ ᱠᱚ ᱱᱟᱦᱟᱜ ᱢᱟᱨᱠᱮᱴ ᱨᱮ ᱦᱩᱭᱩᱜ ᱠᱟᱱᱟ ᱱᱟᱦᱟᱜ ᱜᱟᱯᱟ 15 ᱚᱜᱚᱥᱴ ᱞᱟᱹᱜᱤᱫ ᱛᱮ᱾ ᱛᱚ ᱥᱠᱩᱴᱤ ᱛᱤᱧ ᱪᱟᱞᱟᱜ ᱠᱟᱱᱟ ᱟᱨ ᱥᱤᱛᱩᱝᱚᱜ ᱠᱟᱱᱟ ᱥᱚᱠᱛᱚ, ᱚᱱᱟ ᱠᱷᱟᱹᱛᱤᱨ ᱱᱚᱝᱠᱟ ᱴᱩᱴᱩᱨᱤ ᱵᱟᱹᱴᱩᱨᱤ ᱟᱛᱮᱫ ᱪᱟᱞᱟᱜ ᱠᱟᱹᱱᱟᱹᱧ ᱱᱤᱛᱚᱜ ᱱᱟᱦᱟᱜ᱾ ᱥᱳ ᱪᱮᱫ ᱪᱮᱫ ᱠᱚ ᱱᱟᱦᱟᱜ ᱞᱤᱧ ᱠᱤᱨᱤᱧᱮᱜᱼᱟ, ᱢᱟᱲᱟᱝ ᱥᱮᱫ ᱟᱵᱚ ᱱᱟᱦᱟᱜ ᱵᱞᱚᱜ ᱵᱷᱤᱰᱤᱭᱳ ᱧᱮᱞ ᱯᱮ᱾ ᱥᱳ let's ᱜᱳ ᱢᱟᱲᱟᱝ ᱥᱮᱫ᱾ ᱱᱤᱛᱚᱜ ᱱᱚᱛᱮ ᱨᱮ ᱵᱤᱴᱤᱧ ᱟᱹᱜᱩ ᱥᱮᱴᱮᱨ ᱠᱟᱫᱮᱭᱟ ᱚᱲᱟᱜ, ᱟᱨ ᱩᱱᱤ ᱫᱚ ᱱᱟᱦᱟᱜ ᱪᱮᱛᱟᱱ ᱥᱮᱫ ᱪᱟᱞᱟᱜᱼᱟ ᱱᱚᱛᱮ ᱨᱮ, ᱟᱨ ᱤᱧ ᱥᱮᱴᱮᱨ ᱟᱠᱟᱱᱟᱹᱧ ᱱᱤᱛᱚᱝ ᱫᱚ ᱱᱚᱰᱮ ᱱᱟᱦᱟᱜ ᱪᱷᱚᱠᱚ ᱨᱮ ᱢᱤᱱᱟᱹᱧᱟ᱾ ᱥᱳ ᱱᱚᱰᱮ ᱱᱟᱦᱟᱜ ᱴᱨᱟᱯᱷᱤᱠ ᱨᱮ ᱢᱤᱱᱟᱹᱧᱟ ᱠᱟᱹᱴᱤᱡ ᱪᱩᱞᱩᱝ, ᱟᱨ ᱪᱟᱞᱟᱜ ᱟᱹᱞᱤᱧ ᱱᱟᱦᱟᱜ ᱰᱟᱭᱨᱮᱠᱴ᱾ ᱱᱤᱛᱚᱜ ᱫᱚ ᱱᱚᱜᱼᱚᱭ ᱛᱟᱨᱟ ᱟᱢᱵᱟᱨ ᱥᱩᱨ ᱥᱮᱴᱮᱨ ᱦᱩᱭ ᱟᱠᱟᱱᱟᱞᱮ᱾ ᱮᱠᱪᱩᱭᱮᱞᱤ ᱟᱢᱵᱟᱨ ᱵᱷᱤᱛᱨᱤ ᱫᱚ ᱵᱟᱹᱞᱤᱧ ᱵᱚᱞᱚᱱᱟ, ᱵᱟᱴ ᱱᱚᱣᱟ ᱥᱩᱨ ᱨᱮᱜᱮ ᱟᱹᱰᱤ ᱰᱷᱮᱨ ᱢᱟᱱᱮ ᱢᱟᱨᱠᱮᱴ ᱢᱮᱱᱟᱜᱼᱟ, ᱫᱚᱠᱟᱱ ᱢᱮᱱᱟᱜᱼᱟ᱾ ᱥᱩᱨ ᱨᱮ ᱟᱹᱰᱤ ᱱᱟᱯᱟᱭ ᱱᱟᱯᱟᱭ ᱯᱷᱞᱟᱜ ᱠᱚ, ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱱᱟᱯᱟᱭ ᱱᱟᱯᱟᱭᱟᱜ ᱱᱚᱰᱮ ᱱᱚᱣᱟ ᱯᱷᱞᱟᱜ ᱜᱮᱠᱚ ᱫᱚᱠᱟᱱ ᱟᱠᱟᱫᱼᱟ᱾ ᱥᱳ ᱟᱹᱰᱤ ᱠᱤᱭᱩᱴ ᱠᱤᱭᱩᱴ ᱱᱚᱜᱼᱚᱭ ᱛᱚᱨᱟ ᱧᱮᱞ᱾ ᱜᱚᱛᱚ ᱛᱷᱚᱨᱚ ᱥᱩᱭᱴᱤ ᱡᱚᱠᱷᱟ ᱨᱤᱧ ᱦᱟᱛᱟᱣ ᱞᱮᱫ ᱛᱟᱦᱮᱸᱫ, ᱩᱱᱤ ᱫᱚ ᱢᱤᱫ ᱫᱤᱱ ᱨᱮᱜᱮ ᱡᱚᱛᱚᱣᱟᱜ ᱨᱟᱹᱯᱩᱫ ᱠᱟᱜᱼᱟᱭ, ᱱᱚᱝᱠᱟᱱᱟᱜ ᱯᱷᱟᱱᱠᱷᱟ ᱞᱮᱠᱟᱱᱟᱜ ᱱᱚᱣᱟ ᱡᱚᱢ ᱯᱷᱞᱟᱜ᱾ ᱟᱨ ᱥᱳ ᱱᱚᱣᱟ ᱠᱚ ᱫᱟᱢ ᱠᱚᱫᱚ ᱤᱫᱤ ᱟᱠᱟᱫᱼᱟ ᱠᱚ 70 ᱴᱟᱠᱟ, 50 ᱴᱟᱠᱟ ᱟᱨ 30 ᱴᱟᱠᱟ, ᱩᱱᱟᱹᱜ ᱚᱱᱠᱟ ᱚᱱᱠᱟ ᱫᱟᱢ ᱟᱠᱟᱫᱼᱟ ᱠᱚ᱾ ᱱᱚᱣᱟ ᱫᱚ ᱦᱩᱰᱤᱧ ᱫᱷᱟᱨᱟ ᱜᱮᱭᱟ, ᱱᱚᱣᱟ ᱫᱚ 30 ᱴᱟᱠᱟ ᱠᱚ ᱫᱟᱢ ᱟᱠᱟᱫᱼᱟ᱾ ᱤᱱᱟᱹ ᱠᱷᱚᱱᱟᱜ ᱦᱩᱰᱤᱧ, ᱤᱱᱟᱹ ᱠᱷᱚᱱᱟᱜ ᱢᱟᱨᱟᱝ ᱟᱜ ᱫᱚ 50 ᱴᱟᱠᱟ, ᱤᱱᱟᱹ ᱠᱷᱚᱱ ᱢᱟᱨᱟᱝ ᱟᱜ ᱫᱚ ᱟᱨᱦᱚᱸ 70 ᱴᱟᱠᱟ᱾ ᱥᱳ ᱟᱹᱰᱤ ᱢᱟᱱᱮ ᱟᱹᱰᱤ ᱰᱷᱮᱨ ᱱᱚᱝᱠᱟᱱᱟᱜ ᱠᱚ ᱯᱷᱞᱟᱜ ᱠᱚ ᱟᱹᱠᱷᱨᱤᱧᱮᱜᱼᱟ᱾ ᱟᱨ ᱱᱚᱛᱮ ᱨᱮᱫᱚ ᱦᱩᱰᱤᱧ ᱦᱩᱰᱤᱧᱟᱜ ᱧᱮᱞ ᱫᱟᱲᱮᱭᱟᱜ ᱠᱟᱱᱟ ᱯᱮ, ᱱᱚᱣᱟ ᱠᱚᱫᱚ 15, 20, 30 ᱴᱟᱠᱟ ᱚᱱᱠᱟᱱᱟᱜ ᱠᱟᱱᱟ᱾ ᱥᱳ ᱱᱤᱭᱟᱹ ᱡᱚᱠᱷᱟ ᱫᱚ ᱦᱩᱰᱤᱧ ᱫᱷᱟᱨᱟ ᱤᱫᱤ ᱦᱩᱭᱩᱜᱼᱟ᱾ ଏଇଟା କେତେ? 10 ଟଙ୍କା ମ୍ୟାଡ଼ାମ୍। ତାଠୁ ଛୋଟଟା 5 ଟଙ୍କା। ଏଇଟା 5 ଟଙ୍କା। ସେଇଟା 10 ଟଙ୍କା ଆଜ୍ଞା, 5 ଟଙ୍କା ତ କେତେ ଟଙ୍କା? ଏଇଟା ତ ଛୋଟ ଅଛି। ଏଇଟା ମ୍ୟାଡ଼ାମ୍ 10 ଟଙ୍କା, ଏଇଟା ᱨᱟᱵᱟᱨ ᱵᱮᱱᱰ ᱠᱚ ᱢᱮᱱᱟᱜᱼᱟ ᱱᱚᱰᱮ ᱜᱤᱫᱽᱨᱟᱹ ᱠᱚᱣᱟᱜ᱾ ଏଇଟା ଦୁଇଟାକୁ କେତେ? 10 ଟଙ୍କା। ଦୁଇଟାକୁ 10 ଟଙ୍କା। ଦିଅ, ଦୁଇଟା ଦିଅ। କେତେ ଦୁଇଟା ଦେବୁ? ଖୋଲା ନାହିଁ, ଦେଖିଲା ଖୋଲା, ଖୋଲା ଥିବ। ଖୋଲା ଅଛି? ନାଇଁ ବା। ପୁରା ଖୋଲିଦେଲେ। ଆଉ ଚୁଡ଼ି ବଡ଼ ସାଇଜ୍ ୟାଠୁ ଟିକେ ଛୋଟ ସାଇଜ୍ ଚୁଡ଼ି ହେଇଛି କି? କେତେ ବର୍ଷ? 9 ବର୍ଷର ଝିଅ। ଏଇଠି ଦେଖନ୍ତୁ, ପ୍ଲାଷ୍ଟିକ୍ ଚୁଡ଼ି। ଏଇଟା ବ୍ରେସଲେଟ୍? ହଁ, ବ୍ରେସଲେଟ୍। ଏଇଟା କେତେ? ଏଇ ଦୁଇଟା? 20 ଟଙ୍କା। ଆଉ ଗୋଟେ 20 ଟଙ୍କା? ଦୁଇଟା 20 ଟଙ୍କା ଆଜ୍ଞା, ଗୋଟେ। କ'ଣ କହୁଛନ୍ତି? ସ୍କାନର ଚୁଡ଼ି। ଏଇଟା କେତେ ଏଇଟା? ଏଇଟା ବଲା 150 ଟଙ୍କା। 150। ᱟᱹᱰᱤᱜᱟᱱ ᱡᱤᱱᱤᱥ ᱤᱧ ᱠᱤᱨᱤᱧ ᱠᱮᱜᱼᱟ ᱟᱨ ᱚᱲᱟᱜ ᱨᱮ ᱥᱮᱴᱮᱨ ᱠᱟᱛᱮ ᱤᱧ ᱫᱮᱠᱷᱟᱣ ᱟᱯᱮᱭᱟ ᱱᱟᱦᱟᱜ ᱪᱮᱫ ᱪᱮᱫ ᱠᱚᱧ ᱠᱤᱨᱤᱧ ᱠᱮᱜᱼᱟ᱾ ᱥᱳ ᱫᱮᱞᱟ ᱚᱲᱟᱜ ᱨᱮᱵᱚᱱ ᱧᱟᱯᱟᱢᱟ᱾ ᱯᱷᱟᱭᱱᱟᱞᱤ ᱤᱧ ᱥᱮᱴᱮᱨ ᱮᱱᱟᱹᱧ ᱟᱞᱮ ᱚᱲᱟᱜ ᱥᱩᱨ ᱛᱮ᱾ ᱟᱨ ᱚᱱᱛᱮ ᱨᱮ ᱠᱟᱹᱴᱤᱡ ᱜᱩᱯᱪᱩᱯ ᱠᱚ ᱡᱚᱢ ᱵᱟᱲᱟ ᱦᱩᱭ ᱠᱮᱜᱼᱟᱹᱧ ᱟᱨ ᱦᱮᱡ ᱮᱱᱟᱹᱧ ᱱᱚᱛᱮ᱾ ᱟᱨ ᱥᱚᱠᱛᱚ ᱦᱟᱲᱦᱟᱫ ᱛᱟᱦᱮᱸ ᱠᱟᱱᱟ ᱜᱩᱯᱪᱩᱯ, ᱫᱟᱜ ᱦᱚᱸ ᱵᱟᱹᱧ ᱤᱫᱤ ᱛᱚᱨᱟ ᱞᱮᱫᱼᱟ᱾ ᱥᱳ ᱱᱤᱛᱚᱝ ᱦᱚᱨᱚᱵᱚᱨᱚ ᱫᱟᱜ ᱠᱚ ᱧᱩ ᱦᱩᱭᱩᱜᱼᱟ ᱥᱮᱴᱮᱨ ᱠᱟᱛᱮ ᱚᱲᱟᱜ ᱵᱷᱤᱛᱨᱤ ᱨᱮ᱾ ᱥᱳ ᱪᱟᱞᱟᱣ ᱞᱮᱱᱟᱹᱧ ᱛᱟᱦᱮᱸ ᱫᱚ ᱤᱧ 4:15 ᱨᱮ ᱟᱨ ᱥᱮᱴᱮᱨ ᱮᱱᱟᱹᱧ ᱱᱤᱛᱚᱝ 6:50 ᱨᱮ᱾ ᱛᱚ ᱥᱚᱯᱤᱝ ᱵᱟᱲᱟ ᱠᱮᱜᱼᱟᱹᱧ ᱟᱨ ᱫᱮᱠᱷᱟᱣ ᱟᱯᱮᱭᱟᱞᱤᱧ ᱪᱚᱞᱚ ᱚᱲᱟᱜ ᱥᱮᱫ ᱵᱚᱞᱚ ᱠᱟᱛᱮ ᱪᱮᱫ ᱪᱮᱫ ᱠᱚᱞᱤᱧ ᱥᱚᱯᱤᱝ ᱟᱠᱟᱫᱼᱟ ᱱᱟᱦᱟᱜ᱾ ᱥᱳ ᱚᱱᱟ ᱠᱚᱜᱮᱧ ᱫᱮᱠᱷᱟᱣ ᱟᱯᱮᱭᱟ᱾ ᱠᱚ ᱪᱚᱞᱚᱧ ᱫᱮᱠᱷᱟᱣ ᱟᱯᱮᱭᱟ ᱪᱮᱫ ᱪᱮᱫ ᱠᱚᱞᱤᱧ ᱥᱚᱯᱤᱝ ᱠᱟᱛᱮ ᱟᱹᱜᱩ ᱟᱠᱟᱫᱼᱟ ᱞᱤᱧ ᱛᱮᱦᱮᱧ᱾ ᱟᱨ ᱱᱚᱣᱟ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱠᱩᱨᱛᱤ ᱠᱟᱱᱟ᱾ ᱟᱨ ᱱᱚᱣᱟ ᱟᱹᱞᱤᱧ ᱤᱫᱤ ᱟᱠᱟᱫᱼᱟ ᱞᱤᱧ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱥᱚᱢᱵᱚᱞᱯᱩᱨᱤ ᱠᱟᱱᱟ ᱱᱚᱣᱟ ᱫᱚ, ᱥᱚᱢᱵᱚᱞᱯᱩᱨᱤ ᱰᱤᱡᱟᱭᱤᱱ ᱠᱚᱯᱲᱟ ᱠᱟᱱᱟ᱾ ᱟᱨ ᱱᱚᱣᱟ ᱯᱟᱲᱟᱣ ᱮᱱᱟ ᱯᱩᱨᱟᱹ ᱱᱚᱝᱠᱟ ᱜᱮ, ᱯᱟᱹᱪᱷᱞᱟᱹ ᱯᱟᱥᱴᱟ ᱦᱚᱸ ᱱᱚᱝᱠᱟᱱ ᱜᱮᱭᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱟᱹᱪᱷᱞᱟᱹ ᱯᱟᱥᱴᱟ ᱦᱚᱸ ᱟᱨ ᱥᱟᱢᱱᱟ ᱯᱟᱥᱴᱟ ᱦᱚᱸ ᱯᱩᱨᱟᱹ ᱥᱮᱢ ᱜᱮᱭᱟ᱾ ᱟᱨ ᱱᱚᱣᱟ ᱛᱤ ᱫᱚ ᱱᱟᱦᱟᱜ ᱧᱮᱞ ᱫᱟᱲᱮᱭᱟᱜ ᱠᱟᱱᱟ ᱯᱮ, ᱱᱚᱣᱟ ᱯᱩᱨᱟᱹ ᱯᱷᱩᱞ ᱫᱚ ᱵᱟᱝᱟ, ᱢᱟᱱᱮ ᱟᱫᱷᱟ, ᱦᱟᱯ᱾ ᱟᱨ ᱯᱷᱩᱞ ᱦᱮᱱᱰ ᱢᱟ ᱟᱨ ᱠᱟᱹᱡ ᱦᱩᱱᱟᱹᱝ ᱤᱭᱟᱹ ᱠᱚᱜᱼᱟ, ᱵᱟᱴ ᱟᱫᱷᱟ ᱦᱟᱛ ᱜᱮ ᱱᱚᱣᱟ ᱫᱚ᱾ ᱟᱨ ᱱᱚᱣᱟ ᱥᱟᱶ ᱛᱮᱞᱤᱧ ᱟᱹᱜᱩ ᱟᱠᱟᱫᱼᱟ, ᱱᱚᱜᱼᱚᱭ ᱯᱮ ᱧᱮᱞ ᱫᱟᱲᱮᱭᱟᱜᱼᱟ, ᱫᱩᱯᱟᱴᱴᱟ᱾ ᱫᱩᱯᱟᱴᱴᱟ ᱠᱟᱱᱟ ᱱᱚᱣᱟ ᱫᱚ᱾ ᱟᱨ ᱫᱩᱯᱟᱴᱴᱟ ᱫᱚ ᱯᱩᱨᱟᱹ ᱦᱳᱣᱟᱭᱤᱴ ᱨᱮ ᱢᱮᱱᱟᱜᱼᱟ᱾ ᱟᱨ ᱱᱚᱣᱟ ᱡᱟᱦᱟᱸ ᱥᱟᱭᱤᱰ ᱥᱟᱭᱤᱰ ᱛᱮ ᱧᱮᱞ ᱫᱟᱲᱮᱭᱟᱜ ᱠᱟᱱᱟ ᱯᱮ, ᱱᱚᱣᱟ ᱥᱟᱭᱤᱰ ᱥᱟᱭᱤᱰ ᱛᱮᱜᱮ ᱠᱟᱹᱴᱤᱡ ᱰᱤᱡᱟᱭᱤᱱ ᱢᱮᱱᱟᱜᱼᱟ᱾ ᱛᱚ ᱟᱹᱰᱤ ᱵᱮᱥ ᱧᱮᱞᱚᱜ ᱠᱟᱱᱟ ᱱᱚᱣᱟ ᱫᱩᱯᱟᱴᱴᱟ ᱦᱚᱸ᱾ ᱱᱚᱜᱼᱚᱭ ᱱᱚᱝᱠᱟ ᱰᱤᱡᱟᱭᱤᱱ ᱢᱮᱱᱟᱜᱼᱟ᱾ ᱟᱨ ᱱᱚᱣᱟ ᱞᱟᱥᱴ ᱨᱮ ᱱᱚᱜᱼᱚᱭ ᱱᱚᱝᱠᱟ ᱰᱤᱡᱟᱭᱤᱱ ᱢᱮᱱᱟᱜᱼᱟ᱾ ᱱᱚᱣᱟ ᱯᱟᱥᱴᱟ ᱦᱚᱸ ᱢᱮᱱᱟᱜᱼᱟ ᱟᱨ ᱱᱚᱣᱟ ᱯᱟᱥᱴᱟ ᱦᱚᱸ ᱢᱮᱱᱟᱜᱼᱟ, ᱵᱟᱨ ᱯᱟᱥᱴᱟ᱾ ᱟᱨ ᱱᱚᱣᱟ ᱨᱮᱱᱟᱝ ᱯᱨᱟᱭᱤᱥ ᱤᱫᱤ ᱠᱮᱜᱼᱟᱭ, ᱟᱹᱞᱤᱧ ᱮᱢᱟᱫ ᱫᱮᱭᱟᱞᱤᱧ 450᱾ ᱟᱨ ᱟᱹᱰᱤ ᱠᱚᱢ ᱛᱮ ᱧᱟᱢ ᱮᱱᱟ, ᱪᱮᱫᱟᱜ ᱥᱮ ᱱᱟᱣᱟ ᱱᱟᱣᱟ ᱜᱮ ᱫᱚᱠᱟᱱ ᱠᱤᱱ ᱠᱷᱩᱞᱟᱹᱣ ᱟᱠᱟᱫᱼᱟ᱾ ᱟᱨ ᱚᱸᱰᱮ ᱚᱠᱚᱭ ᱦᱚᱸ ᱚᱱᱠᱟ ᱵᱟᱠᱚ ᱵᱟᱲᱟᱭ ᱟᱠᱟᱫᱼᱟ᱾ ᱚᱸᱰᱮ ᱢᱤᱫᱴᱟᱝ ᱥᱚᱢᱵᱚᱞᱯᱩᱨᱤ ᱰᱨᱮᱥ ᱠᱚ ᱠᱤ ᱥᱟᱹᱲᱤ ᱠᱚ, ᱰᱨᱮᱥ ᱠᱚᱯᱲᱟ ᱠᱚ ᱡᱚᱛᱚᱣᱟᱜ ᱧᱟᱢᱚᱜ ᱠᱟᱱᱟ, ᱟᱹᱰᱤ ᱵᱮᱥ ᱵᱮᱥᱟᱜ᱾ ᱛᱚ ᱯᱷᱟᱥᱴ ᱴᱟᱭᱤᱢ ᱤᱧ ᱪᱟᱞᱟᱣ ᱞᱮᱱᱟᱞᱤᱧ ᱛᱟᱦᱮᱸ ᱫᱚ, ᱟᱹᱰᱤ ᱵᱮᱥᱟᱜ ᱱᱚᱣᱟ ᱦᱚᱸ᱾ ᱟᱨ ᱱᱚᱣᱟ ᱨᱮᱱᱟᱝ ᱯᱨᱟᱭᱤᱥ ᱤᱫᱤ ᱠᱮᱜᱼᱟᱭ 1350, ᱢᱟᱱᱮ 1350 ᱤᱫᱤ ᱠᱮᱜᱼᱟ ᱱᱚᱣᱟ᱾ ᱟᱨ ᱱᱚᱣᱟ ᱫᱚ ᱦᱩᱭᱩᱜ ᱠᱟᱱᱟ 400 ᱤᱫᱤ ᱠᱮᱜᱼᱟᱭ, 450 ᱤᱫᱤ ᱠᱮᱜᱼᱟᱭ, ᱦᱚᱸ, 450 ᱤᱫᱤ ᱠᱮᱜᱼᱟᱭ᱾ ᱟᱨ ᱱᱚᱣᱟ 1350 ᱴᱟᱠᱟ ᱤᱫᱤ ᱠᱮᱜᱼᱟᱭ᱾ ᱥᱳ ᱟᱹᱰᱤ ᱵᱮᱥ ᱱᱚᱣᱟ ᱰᱨᱮᱥ ᱤᱧ ᱵᱩᱡᱷᱟᱹᱣ ᱠᱮᱜᱼᱟ᱾ ᱥᱳ ᱦᱚᱨᱚᱜ ᱠᱟᱛᱮ ᱤᱧ ᱫᱮᱠᱷᱟᱣ ᱟᱯᱮᱭᱟ ᱟᱨ ᱢᱤᱫ ᱫᱤᱱ᱾ ᱥᱳ ᱱᱚᱣᱟ ᱥᱟᱶᱛᱮ ᱟᱹᱞᱤᱧ ᱞᱤᱧ ᱤᱫᱤ ᱟᱠᱟᱫᱼᱟ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱞᱮᱜᱤᱱᱥ ᱢᱤᱫᱴᱟᱝ᱾ ᱟᱹᱰᱤ ᱵᱮᱥ ᱵᱩᱡᱷᱟᱹᱣ ᱠᱮᱜᱼᱟᱹᱧ᱾ ᱱᱚᱝᱠᱟ ᱢᱮᱱᱟᱜ ᱜᱮᱭᱟ ᱛᱟᱹᱞᱤᱧ ᱟᱹᱞᱤᱧᱟᱜ ᱥᱚᱢᱵᱚᱞᱯᱩᱨᱤ ᱰᱨᱮᱥ, ᱵᱟᱴ ᱱᱚᱝᱠᱟᱱᱟᱜ ᱵᱟᱭ ᱛᱟᱦᱮᱸ ᱠᱟᱱᱟ᱾ ᱥᱳ ᱱᱚᱝᱠᱟᱱᱟᱜ ᱯᱷᱟᱭᱱᱟᱞᱤ ᱟᱹᱞᱤᱧ ᱦᱟᱛᱟᱣ ᱠᱮᱜᱼᱟ ᱞᱤᱧ᱾ ᱟᱨ ᱚᱱᱟ ᱥᱟᱶᱛᱮ ᱟᱹᱞᱤᱧ ᱞᱤᱧ ᱤᱫᱤ ᱟᱠᱟᱫᱼᱟ, ᱚ, ᱦᱚᱯᱚᱱ ᱵᱤᱴᱤ ᱫᱮᱠᱷᱟᱣᱮᱫᱼᱟᱭ, ᱧᱮᱞ ᱫᱟᱲᱮᱭᱟᱜ ᱠᱟᱱᱟ ᱯᱮ, ᱤᱭᱟᱨ ᱨᱤᱝᱥ᱾ ᱟᱨ ᱱᱚᱣᱟ ᱤᱭᱟᱨ ᱨᱤᱝᱥ ᱤᱫᱤ ᱟᱠᱟᱫ ᱞᱤᱧ 50 ᱴᱟᱠᱟ ᱛᱮ᱾ ᱱᱚᱜᱼᱚᱭ ᱧᱮᱞ ᱫᱟᱲᱮᱭᱟᱜ ᱠᱟᱱᱟ ᱯᱮ, 50 ᱴᱟᱠᱟ ᱱᱚᱣᱟ ᱤᱫᱤ ᱠᱮᱜᱼᱟᱭ᱾ ᱟᱹᱰᱤ ᱵᱮᱥ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱧᱮᱞᱚᱜ ᱠᱟᱱᱟ ᱱᱟᱦᱟᱜ᱾ ᱟᱨ ᱱᱚᱣᱟ ᱥᱟᱶᱛᱮ ᱱᱚᱜᱼᱚᱭ ᱞᱤᱧ ᱤᱫᱤ ᱟᱠᱟᱫᱼᱟ ᱠᱞᱤᱯ ᱵᱤᱴᱤᱭᱟᱜ, ᱱᱚᱜᱼᱚᱭ ᱛᱟᱨᱟ᱾ ᱟᱨ ᱢᱤᱫᱴᱟᱜ ᱚᱠᱟᱭᱮᱱᱟ? ᱢᱤᱫᱴᱟᱜ ᱫᱚ ᱱᱚᱜᱼᱚᱭ ᱛᱟᱨᱟ᱾ ᱟᱨ ᱚᱱᱟ ᱥᱟᱶ ᱛᱮᱞᱤᱧ ᱤᱫᱤ ᱟᱠᱟᱫᱼᱟ ᱱᱚᱜᱼᱚᱭ ᱛᱟᱨᱟ, ᱧᱮᱞ ᱫᱟᱲᱮᱭᱟᱜ ᱠᱟᱱᱟ ᱯᱮ, ᱯᱷᱟᱣᱩᱱᱰᱮᱥᱚᱱ ᱞᱟᱠᱢᱤ ᱨᱮᱱᱟᱜ, ᱱᱚᱜᱼᱚᱭ ᱛᱟᱨᱟ᱾ ᱟᱨ ᱱᱚᱣᱟ ᱯᱟᱲᱟᱣᱮᱱᱟ, ᱫᱮᱠᱷᱟᱣ ᱯᱮᱭᱟᱹᱧ, ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, 399᱾ ᱟᱨ ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱭ ᱥᱮᱰᱳ ᱠᱟᱱᱟ᱾ ᱱᱚᱣᱟ ᱤᱫᱤ ᱠᱮᱜᱼᱟᱭ 300 ᱴᱟᱠᱟ ᱤᱫᱤ ᱠᱮᱜᱼᱟ᱾ ᱦᱚᱸ, 300 ᱴᱟᱠᱟ᱾ ᱛᱚ 399 ᱮ ᱫᱟᱢ ᱞᱟᱜᱼᱟ, ᱵᱟᱴ 300 ᱴᱟᱠᱟ ᱤᱫᱤ ᱠᱮᱜᱼᱟᱭ᱾ ᱟᱨ ᱱᱚᱣᱟ ᱥᱟᱶᱛᱮ ᱟᱹᱞᱤᱧ ᱞᱤᱧ ᱤᱫᱤ ᱟᱠᱟᱫᱼᱟ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱱᱮᱞ ᱨᱤᱢᱩᱵᱷᱟᱨ᱾ ᱚᱱᱟ ᱥᱟᱶᱛᱮ ᱤᱫᱤ ᱦᱩᱭ ᱟᱠᱟᱱᱟ ᱱᱚᱜᱼᱚᱭ ᱛᱚᱨᱟ ᱵᱟᱨᱭᱟ ᱨᱚᱵᱚᱨ ᱵᱮᱱᱰ, ᱱᱚᱣᱟ ᱛᱤ ᱨᱮᱱᱟᱝ᱾ ᱟᱨ ᱱᱩᱭ ᱫᱚ ᱯᱷᱟᱭᱱᱮᱞᱤ ᱦᱚᱨᱚᱜ ᱟᱠᱟᱫᱼᱟᱭ᱾ ᱛᱚ ᱪᱮᱫ ᱞᱮᱠᱟ ᱧᱮᱞᱚᱜ ᱠᱟᱱᱟ ᱱᱟᱦᱟᱜ, ᱠᱚᱢᱮᱱᱴ ᱠᱟᱛᱮ ᱞᱟᱹᱭ ᱯᱮ᱾ ᱱᱩᱭ ᱫᱚ ᱢᱮᱱᱮᱫᱼᱟ, "ᱢᱟᱢᱟ, ᱤᱧ ᱠᱟᱹᱴᱤᱡ ᱴᱨᱟᱭ ᱡᱚᱜᱟᱹᱧ, ᱰᱟᱱᱥ ᱠᱚᱧ ᱠᱚᱨᱟᱣ ᱡᱚᱜᱟ ᱠᱟᱹᱴᱤᱡ", ᱥᱚ ᱦᱚᱨᱚᱜ ᱠᱟᱛᱮ ᱪᱮᱫ ᱞᱮᱠᱟ ᱧᱮᱞᱚᱜ ᱠᱟᱱᱟ᱾ ᱛᱚ ᱱᱚᱜᱼᱚᱭ ᱛᱚᱨᱟ ᱫᱩᱯᱟᱴᱴᱟ ᱟᱨ ᱠᱩᱨᱛᱤ ᱟᱨ ᱞᱮᱜᱤᱱᱥ ᱠᱤᱨᱤᱧ ᱠᱟᱛᱮ ᱟᱹᱜᱩ ᱦᱩᱭᱮᱱᱟ᱾ ᱚᱱᱟ ᱥᱟᱶᱛᱮ ᱟᱨ ᱢᱤᱫᱴᱟᱝ ᱠᱩᱨᱛᱤ, ᱦᱳᱣᱟᱭᱤᱴ ᱠᱩᱨᱛᱤ ᱟᱹᱜᱩ ᱟᱠᱟᱫ ᱟᱹᱧ᱾ ᱱᱚᱣᱟ ᱯᱟᱲᱟᱣᱮᱱᱟ 250 ᱴᱟᱠᱟ᱾ ᱟᱨ ᱱᱚᱣᱟ ᱫᱚ ᱯᱩᱨᱟᱹ ᱦᱳᱣᱟᱭᱤᱴ ᱜᱮᱭᱟ, ᱢᱟᱱᱮ ᱜᱚᱴᱟ᱾ ᱟᱨ ᱥᱟᱢᱱᱟ ᱯᱟᱥᱴᱟ ᱥᱮᱫ ᱫᱚ ᱱᱚᱜᱼᱚᱭ ᱛᱚᱨᱟ ᱱᱚᱜᱼᱚᱭ ᱱᱚᱝᱠᱟ, ᱟᱨ ᱯᱟᱹᱪᱷᱞᱟᱹ ᱥᱮᱫ ᱫᱚ ᱯᱞᱮᱱ ᱜᱮᱭᱟ᱾ ᱛᱚ ᱱᱮᱜᱼᱮ ᱱᱤᱱᱟᱹᱜ ᱜᱮ ᱥᱚᱯᱤᱝ ᱛᱮᱦᱮᱧ ᱛᱟᱦᱮᱸ ᱠᱟᱱᱟ ᱛᱟᱦᱮᱸ ᱫᱚ᱾ ᱥᱚ ᱧᱮᱞ ᱫᱮᱠᱷᱟᱣᱟᱫ ᱯᱮᱭᱟᱹᱧ᱾